ᱦᱚᱲ ᱠᱚᱣᱟᱜ ᱥᱩᱠ ᱫᱩᱠ ᱨᱮ ᱟᱹᱠᱤᱱᱟᱜ ᱨᱟᱡᱽᱱᱚᱜᱚᱨ ᱯᱨᱚᱠᱷᱚᱸᱰ ᱨᱮᱭᱟᱜ ᱵᱚᱡᱨᱚᱝᱵᱟᱞᱤ ᱢᱚᱱᱫᱤᱨ ᱥᱩᱨ ᱨᱮ ᱵᱷᱟᱡᱽᱯᱟ ᱮᱥᱴᱤ ᱢᱳᱨᱪᱟ ᱨᱤᱱᱤᱡ ᱯᱨᱚᱫᱮᱥ ᱠᱳᱥᱟᱫᱷᱭᱚᱠᱥ ᱜᱚᱱᱮᱥ ᱢᱟᱦᱞᱤᱭᱟᱜ 47 ᱡᱚᱱᱢᱚ ᱢᱟᱦᱟ ᱟᱡ ᱨᱤᱱ ᱥᱚᱢᱚᱨᱛᱷᱚᱠ ᱠᱚ ᱥᱟᱞᱟᱜ ᱠᱮᱠ ᱜᱮᱫ ᱠᱟᱛᱮ ᱠᱚ ᱢᱟᱱᱟᱣ ᱠᱮᱜᱼᱟ᱾ ᱡᱚᱱᱢᱚᱫᱤᱱ ᱨᱮ ᱥᱮᱴᱮᱨ ᱟᱠᱟᱱ ᱦᱚᱲ ᱠᱚ ᱡᱚᱱᱢᱚᱫᱤᱱ ᱨᱮᱭᱟᱜ ᱵᱟᱫᱷᱟᱭ ᱠᱚ ᱮᱢᱟᱫᱮᱭᱟ᱾ ᱵᱟᱲᱟᱭᱟᱵᱚᱱ ᱡᱮ ᱜᱚᱱᱮᱥ ᱢᱟᱦᱞᱤᱭᱟᱜ ᱡᱚᱱᱢᱚ ᱦᱤᱞᱳᱜ ᱜᱮ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱟᱱᱛ ᱥᱚᱨᱮᱱᱟᱜ ᱦᱚᱸ ᱡᱚᱱᱢᱚᱫᱤᱱ ᱛᱟᱦᱮᱸ ᱠᱟᱱᱟ᱾ ᱜᱚᱱᱮᱥ ᱢᱟᱦᱞᱤ ᱫᱚ ᱥᱤᱨᱟᱹ ᱢᱚᱱᱛᱨᱤ ᱦᱮᱢᱟᱱᱛ ᱥᱚᱨᱮᱱ ᱵᱟᱫᱷᱟᱭ ᱮᱢᱟᱫᱮᱭᱟ᱾ हमारा नेता कैसा हो? ᱜᱚᱱᱮᱥ ᱫᱟ ᱡᱟᱱᱟᱢ ᱢᱟᱦᱟ ᱨᱮ ᱟᱹᱞᱤᱧ ᱪᱟᱸᱫᱚ ᱵᱚᱸᱜᱟ ᱠᱚᱨᱮ, ᱵᱚᱸᱜᱟ ᱵᱩᱨᱩ ᱠᱚᱴᱷᱮᱱ ᱠᱷᱚᱱ ᱟᱹᱞᱤᱧ ᱱᱩᱠᱤᱱᱟᱜ ᱡᱤᱣᱤ ᱦᱚᱲᱢᱚ ᱛᱟᱹᱠᱤᱱ ᱫᱷᱤᱨᱤ ᱞᱮᱠᱟ ᱯᱟᱥᱟᱬ ᱠᱚᱜ ᱢᱟ, ᱟᱨ ᱦᱤᱡᱩᱜ ᱠᱟᱱ ᱫᱤᱱ ᱟᱨᱦᱚᱸ ᱩᱨᱡᱟ ᱠᱮ ᱥᱟᱛ ᱟᱨᱦᱚᱸ ᱫᱟᱲᱮ ᱠᱟᱛᱮᱱ ᱱᱚᱰᱮ ᱨᱤᱱ ᱡᱟᱱᱛᱟ ᱪᱮ ᱱᱚᱰᱮ ᱨᱤᱱ ᱨᱮᱸᱜᱮᱡ ᱚᱨᱮᱡ ᱠᱚ ᱪᱮ ᱱᱚᱰᱮ ᱨᱤᱱ ᱦᱚᱲ ᱠᱚᱣᱟᱜ ᱥᱩᱠ ᱫᱩᱠ ᱨᱮ ᱟᱹᱠᱤᱱᱟᱜ ᱡᱳᱜᱽᱫᱟᱱ ᱪᱮ ᱟᱹᱠᱤᱱᱟᱜ ᱜᱚᱲᱚ ᱠᱤᱱ ᱮᱢ ᱢᱟ, ᱚᱱᱟ ᱵᱚᱸᱜᱟ ᱵᱩᱨᱩ ᱠᱚᱴᱷᱮᱱ ᱟᱹᱞᱤᱧᱟᱜ ᱱᱮᱦᱚᱨ ᱟᱨ ᱵᱤᱱᱛᱤ ᱢᱮᱱᱟᱜᱼᱟ᱾ ᱟᱨ ᱦᱤᱡᱩᱜ ᱠᱟᱱ ᱫᱤᱱ ᱨᱮ ᱜᱚᱱᱮᱥ ᱫᱟ ᱟᱨᱦᱚᱸ ᱟᱭᱢᱟ ᱢᱩᱠᱟᱢ ᱪᱮ ᱟᱨᱦᱚᱸ ᱢᱟᱹᱱᱡᱤᱞ ᱪᱮ ᱟᱨᱦᱚᱸ ᱢᱟᱨᱟᱝ ᱢᱟᱨᱟᱝ ᱮᱴᱠᱮᱴᱚᱬᱮ ᱠᱚ ᱡᱟᱸᱜᱮ ᱫᱟᱨᱟᱢ ᱠᱚᱭ ᱯᱟᱨᱚᱢ ᱢᱟ, ᱵᱚᱸᱜᱟ ᱵᱩᱨᱩ ᱠᱚᱴᱷᱮᱱ ᱱᱚᱣᱟ ᱞᱤᱧ ᱱᱮᱦᱚᱨᱚᱜᱼᱟ ᱡᱮ ᱜᱚᱱᱮᱥ ᱫᱟ ᱟᱨᱦᱚᱸ ᱢᱟᱲᱟᱝ ᱥᱮᱱᱮ ᱞᱟᱦᱟᱜ ᱢᱟ᱾ ᱟᱨ ᱟᱞᱮ ᱥᱟᱱᱟᱢ ᱥᱚᱨᱟᱭᱠᱮᱞᱟ ᱵᱤᱫᱷᱟᱱ ᱥᱚᱵᱷᱟ ᱨᱤᱱ ᱛᱮᱦᱮᱧ ᱡᱟᱦᱟᱸ ᱱᱚᱣᱟ ᱦᱮᱸᱥᱟᱞ ᱨᱮᱭᱟᱜ ᱵᱚᱡᱽᱨᱚᱝ ᱵᱟᱞᱤᱭᱟᱜ ᱢᱚᱱᱫᱤᱨ ᱥᱟᱢᱟᱝ ᱨᱮ ᱱᱚᱰᱮ ᱡᱟᱦᱟᱸ ᱡᱟᱱᱟᱢ ᱢᱟᱦᱟ ᱢᱟᱱᱟᱣ ᱮᱱᱟ, ᱚᱱᱟᱨᱮ ᱥᱟᱱᱟᱢ ᱯᱩᱨᱵᱤ ᱟᱨ ᱯᱚᱥᱪᱤᱢ ᱯᱨᱚᱠᱷᱚᱸᱰ ᱚᱫᱷᱭᱚᱠᱥ ᱠᱤᱱ ᱟᱹᱞᱤᱧ ᱜᱚᱱᱮᱥ ᱫᱟ ᱠᱮ ᱥᱩᱵᱷᱠᱟᱢᱱᱟ ᱥᱟᱸᱫᱮᱥ ᱟᱨ ᱡᱤᱣᱤ ᱛᱟᱭ ᱱᱟᱯᱟᱭ ᱛᱮ ᱟᱨ ᱞᱟᱦᱟᱱᱛᱤ ᱰᱟᱦᱟᱨ ᱨᱮ ᱞᱟᱦᱟᱜ ᱢᱟᱭ, ᱚᱱᱟ ᱨᱮᱭᱟᱜ ᱛᱷᱩᱢ ᱟᱨ ᱟᱥᱤᱥ ᱟᱹᱞᱤᱧ ᱞᱤᱧ ᱠᱚᱭᱮᱜᱼᱟ᱾ ᱤᱧᱟᱹᱜ ᱡᱟᱱᱟᱢ ᱫᱤᱱᱟᱜ ᱥᱩᱵᱷ ᱚᱵᱥᱚᱨ ᱨᱮ ᱡᱟᱦᱟᱸ ᱞᱮᱠᱟ ᱵᱷᱟᱨᱚᱛᱤᱭᱚ ᱡᱚᱱᱚᱛᱟ ᱯᱟᱨᱴᱤ ᱨᱟᱡᱽᱱᱚᱜᱚᱨ ᱯᱨᱚᱠᱷᱚᱸᱰ ᱯᱩᱨᱵᱤ ᱚᱫᱷᱭᱚᱠᱥ ᱠᱷᱤᱨᱳᱫ ᱢᱟᱦᱟᱛᱚ ᱟᱨ ᱨᱟᱡᱽᱱᱚᱜᱚᱨ ᱯᱨᱚᱠᱷᱚᱸᱰ ᱯᱚᱥᱪᱤᱢ ᱵᱷᱟᱨᱚᱛᱤᱭᱚ ᱡᱚᱱᱚᱛᱟ ᱯᱟᱨᱴᱤ ᱨᱮᱱ ᱚᱫᱷᱭᱚᱠᱥ ᱱᱟᱨᱟᱭᱚᱱ ᱢᱟᱦᱟᱛᱚ ᱛᱟᱹᱠᱤᱱᱟᱜ ᱱᱮᱛᱨᱤᱛᱵ ᱨᱮ ᱦᱮᱸᱥᱟᱞ ᱨᱮᱭᱟᱜ ᱱᱚᱣᱟ ᱵᱚᱡᱽᱨᱚᱝ ᱵᱟᱞᱤ ᱢᱚᱱᱫᱤᱨ ᱨᱮᱭᱟᱜ ᱱᱚᱣᱟ ᱯᱚᱵᱤᱛᱨᱚ ᱟᱸᱜᱟᱱ ᱨᱮ ᱟᱵᱚ ᱚᱢᱚᱨᱱᱟᱛᱷ ᱜᱳᱯ ᱛᱟᱹᱠᱤᱱᱟᱜ ᱵᱮᱵᱚᱥᱛᱷᱟ ᱨᱮ ᱡᱟᱦᱟᱸ ᱞᱮᱠᱟ ᱛᱮᱦᱮᱧ ᱵᱷᱟᱨᱚᱛᱤᱭᱚ ᱡᱚᱱᱚᱛᱟ ᱯᱟᱨᱴᱤ ᱨᱮᱱ ᱠᱟᱨᱡᱚᱠᱚᱨᱛᱟ ᱠᱚ ᱦᱚᱨᱥᱚ ᱩᱞᱞᱟᱥ ᱠᱮ ᱥᱟᱛᱷ ᱩᱱᱤᱭᱟᱜ ᱡᱟᱱᱟᱢ ᱫᱤᱱ ᱠᱚ ᱢᱟᱱᱟᱣ ᱠᱮᱜᱼᱟ᱾ ᱚᱱᱟ ᱠᱷᱟᱹᱛᱤᱨ ᱛᱮ ᱟᱹᱞᱤᱧ ᱯᱟᱦᱴᱟ ᱠᱷᱚᱱ ᱤᱠᱤᱨ ᱡᱤᱵᱚᱱ ᱛᱮ ᱡᱮᱛᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱮᱛᱮ ᱠᱟᱨᱡᱚᱠᱚᱨᱛᱟ ᱠᱚᱜᱮ ᱦᱟᱨᱫᱤᱠ ᱥᱩᱵᱷᱠᱟᱢᱱᱟ, ᱡᱚᱦᱟᱨ ᱟᱨ ᱵᱟᱫᱷᱟᱨᱤᱧ ᱮᱢᱟ ᱠᱚᱣᱟ ᱠᱤ ᱡᱟᱦᱟᱸ ᱞᱮᱠᱟ ᱱᱚᱰᱮ ᱠᱮᱠ ᱠᱟᱴᱟᱣ ᱠᱟᱛᱮ ᱟᱹᱰᱤ ᱥᱚᱝᱠᱷᱟ, ᱵᱷᱟᱨᱤ ᱥᱚᱝᱠᱷᱟ ᱨᱮ ᱡᱟᱦᱟᱸ ᱞᱮᱠᱟ ᱟᱵᱚ ᱠᱟᱨᱡᱚᱠᱚᱨᱛᱟ ᱠᱚ ᱱᱚᱰᱮ ᱠᱚ ᱵᱟᱨᱛᱷᱰᱮ ᱢᱤᱥ ᱠᱚ ᱢᱟᱱᱟᱣ ᱠᱮᱜᱼᱟ᱾ ᱟᱨ ᱚᱱᱟ ᱥᱟᱛᱷ ᱥᱟᱛᱷ ᱨᱮ ᱟᱹᱰᱤ ᱜᱟᱱ ᱚᱱᱠᱟᱱ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱮᱛᱟ ᱟᱨ ᱠᱟᱨᱡᱚᱠᱚᱨᱛᱟ ᱠᱚ ᱡᱟᱦᱟᱸ ᱞᱮᱠᱟ ᱦᱳᱣᱟᱴᱥᱮᱯ ᱟᱨ ᱯᱷᱮᱥᱵᱩᱠ ᱨᱮᱭᱟᱜ ᱢᱟᱫᱽᱫᱷᱚᱢ ᱛᱮ ᱵᱟᱫᱷᱟᱭ ᱟᱨ ᱥᱩᱵᱷᱠᱟᱢᱱᱟᱧ ᱧᱟᱢᱮᱜᱼᱟ, ᱮᱢᱟᱹᱧ ᱠᱟᱱᱟ ᱠᱚ, ᱚᱱᱠᱟᱱ ᱠᱚᱦᱚᱸ ᱡᱮᱛᱮ ᱦᱚᱲ ᱠᱚᱜᱮ ᱟᱹᱞᱤᱧ ᱯᱟᱦᱴᱟ ᱠᱷᱚᱱ ᱟᱯᱮ ᱢᱤᱰᱤᱭᱟ ᱢᱟᱫᱽᱫᱷᱚᱢ ᱛᱮ, ᱱᱤᱭᱩᱡᱽ ᱪᱮᱱᱮᱞ ᱢᱟᱫᱽᱫᱷᱚᱢ ᱛᱮ ᱟᱠᱚ ᱠᱚᱦᱚᱸ ᱟᱹᱰᱤ ᱟᱹᱰᱤ ᱥᱟᱨᱦᱟᱣ, ᱟᱹᱰᱤ ᱟᱹᱰᱤ ᱫᱷᱚᱱᱭᱚᱵᱟᱫ ᱟᱨ ᱵᱟᱫᱷᱟᱭᱤᱧ ᱮᱢᱟ ᱠᱚᱣᱟ᱾ ᱡᱮ ᱡᱟᱦᱟᱸ ᱞᱮᱠᱟ ᱱᱚᱣᱟ ᱡᱟᱱᱟᱢ ᱫᱤᱱ ᱨᱮᱱᱟᱜ ᱚᱵᱥᱚᱨ ᱨᱮ ᱡᱟᱦᱟᱸ ᱞᱮᱠᱟ ᱥᱚᱨᱟᱭᱠᱮᱞᱟ ᱵᱤᱫᱷᱟᱱ ᱥᱚᱵᱷᱟ ᱨᱮ ᱯᱟᱨᱴᱤ ᱠᱟᱨᱡᱚᱠᱚᱨᱛᱟ ᱠᱚᱣᱟᱜ ᱢᱚᱱᱮ ᱨᱮ ᱤᱱᱟᱜ ᱯᱨᱚᱛᱤ ᱡᱟᱦᱟᱸ ᱥᱨᱚᱫᱷᱟ, ᱡᱟᱦᱟᱸ ᱥᱱᱮᱦ ᱟᱨ ᱯᱭᱟᱨ ᱢᱮᱱᱟᱜ ᱛᱟᱠᱚ, ᱚᱱᱟ ᱛᱮᱦᱮᱧ ᱱᱚᱣᱟ ᱡᱟᱱᱟᱢ ᱫᱤᱱ ᱨᱮ ᱚᱵᱥᱚᱨ ᱨᱮ ᱟᱭᱱᱟ ᱞᱮᱠᱟ ᱡᱷᱟᱞᱠᱟᱜ ᱠᱟᱱᱟ᱾ ᱟᱨ ᱱᱚᱣᱟ ᱜᱤᱧ ᱢᱮᱛᱟ ᱠᱚᱣᱟ ᱠᱤ ᱠᱟᱨᱡᱚᱠᱚᱨᱛᱟ ᱠᱚ ᱡᱟᱦᱟᱸ ᱞᱮᱠᱟ ᱤᱱᱟᱜ ᱯᱨᱚᱛᱤ ᱟᱯᱮᱭᱟᱜ ᱫᱩᱞᱟᱹᱲ ᱢᱮᱱᱟᱜ ᱛᱟᱯᱮ, ᱚᱱᱠᱟ ᱜᱮ ᱟᱯᱮᱭᱟᱜ ᱫᱩᱞᱟᱹᱲ ᱛᱟᱦᱮᱱ ᱠᱟᱱ, ᱤᱧ ᱯᱟᱦᱴᱟ ᱠᱷᱚᱡ ᱟᱯᱮᱭᱟᱜ ᱟᱵᱷᱟᱨᱤᱧ ᱛᱟᱦᱮᱱᱟ ᱟᱨ ᱟᱯᱮᱭᱟᱜ ᱦᱟᱨ ᱥᱩᱠ ᱫᱩᱠ ᱨᱮ ᱜᱚᱱᱮᱥ ᱢᱟᱦᱟᱞᱤ ᱟᱯᱮᱭᱟᱜ ᱥᱟᱛᱷ ᱨᱮ ᱛᱤᱸᱜᱩ ᱠᱟᱛᱮ ᱟᱯᱮᱭᱟᱜ ᱦᱟᱨ ᱥᱚᱢᱚᱥᱥᱟ ᱠᱚ ᱥᱚᱢᱟᱫᱷᱟᱱ ᱠᱟᱛᱮ ᱱᱚᱣᱟ ᱪᱷᱮᱛᱨᱚ ᱨᱮᱭᱟᱜ ᱵᱤᱠᱟᱥ ᱞᱟᱹᱜᱤᱫ, ᱱᱚᱣᱟ ᱪᱷᱮᱛᱨᱚ ᱨᱮᱭᱟᱜ ᱥᱟᱢᱟᱡᱤᱠ ᱮᱠᱛᱟ ᱟᱨ ᱚᱠᱷᱚᱱᱰᱚᱛᱟ ᱠᱮ ᱢᱚᱡᱽᱵᱩᱛ ᱞᱟᱹᱜᱤᱫ ᱦᱟᱢᱮᱥᱟ ᱟᱯᱮ ᱥᱟᱛᱷ ᱨᱮᱧ ᱛᱤᱸᱜᱩᱧ ᱛᱟᱦᱮᱱᱟ᱾ ᱱᱤᱱᱟᱜ ᱜᱮ ᱢᱮᱱ ᱠᱟᱛᱮ ᱱᱚᱣᱟ ᱡᱟᱱᱟᱢ ᱫᱤᱱ ᱨᱮᱭᱟᱜ ᱯᱟᱵᱚᱱ ᱚᱵᱥᱚᱨ ᱨᱮ ᱟᱯᱮ ᱠᱮ ᱦᱟᱨᱫᱤᱠ ᱥᱩᱵᱷᱠᱟᱢᱱᱟ, ᱡᱚᱦᱟᱨ, ᱱᱚᱢᱚᱥᱠᱟᱨ᱾